ᱴᱩᱠ ᱰᱩᱢ ᱰᱩᱢ ᱴᱟᱱ ᱠᱤᱨᱤ ᱴᱩᱠ ᱨᱤ ᱴᱩᱠ ᱰᱩᱢ ᱰᱩᱢ ᱴᱟᱱ ᱠᱤᱨᱤ ᱴᱩᱠ ᱨᱤ ᱴᱩᱠ ᱰᱩᱢ ᱰᱩᱢ ᱴᱟᱱ ᱠᱤᱨᱤ ᱴᱩᱠ ᱴᱟᱱ ᱠᱤᱨᱤ᱾ ᱮᱥ, ᱠᱩᱲᱤ ᱯᱚᱴᱟᱣ ᱯᱚᱴᱟᱣ ᱛᱮᱜᱮ ᱪᱚᱯᱚᱞ ᱠᱚ ᱛᱚᱯᱟᱜ ᱪᱟᱵᱟᱭᱮᱱ ᱛᱤᱧᱟ, ᱯᱮᱱᱴ ᱠᱚ ᱚᱲᱮᱡ ᱪᱟᱵᱟᱭᱮᱱ ᱛᱤᱧᱟ, ᱚᱱᱟᱛᱮ ᱱᱚᱝᱠᱟ ᱫᱚ ᱥᱚ ᱠᱟᱱᱟ᱾ ᱪᱮᱫ ᱤᱧ ᱪᱤᱠᱟᱹᱭᱟ? ᱠᱩᱲᱤ ᱜᱮ ᱡᱤᱵᱚᱱ ᱨᱮ ᱵᱟᱹᱧ ᱯᱚᱴᱟᱣ ᱫᱟᱲᱮᱭᱟᱜ ᱠᱟᱱᱟ᱾ ᱤᱧᱟᱹᱜ ᱨᱩᱯ ᱧᱮᱞᱛᱮ ᱵᱟᱠᱚ ᱠᱩᱥᱤᱭᱟᱹᱧ ᱠᱟᱱᱟ, ᱥᱮ ᱟᱠᱚᱣᱟᱜ ᱨᱩᱯ ᱧᱮᱞᱛᱮ ᱤᱧ ᱵᱟᱹᱧ ᱠᱩᱥᱤᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱮ ᱵᱟᱯ ᱨᱮ, ᱮ ᱵᱟᱯ ᱨᱮ, ᱟᱹᱰᱤ ᱪᱚᱨᱚᱠ ᱠᱩᱲᱤ ᱦᱤᱡᱩᱜ ᱠᱟᱱ ᱫᱚ᱾ ᱦᱟᱯᱮ, ᱱᱩᱭ ᱫᱩᱧ ᱯᱚᱴᱟᱣ ᱩᱛᱟᱹᱨᱮ ᱜᱮᱭᱟ᱾ ᱠᱟᱹᱴᱤᱡ ᱢᱟᱲᱟᱝ ᱥᱮᱱᱤᱧ ᱪᱟᱞᱟᱣ ᱞᱮᱱ ᱜᱮ, ᱯᱚᱴᱟᱣ ᱩᱛᱟᱹᱨᱮ ᱜᱤᱭᱟᱹᱧ ᱱᱩᱭ ᱫᱚ᱾ ᱴᱟᱱ ᱠᱤᱨᱤ ᱴᱩᱠ ᱨᱤ ᱴᱩᱠ ᱰᱩᱢ ᱰᱩᱢ ᱴᱟᱱ ᱠᱤᱨᱤ ᱴᱩᱠ ᱨᱤ ᱴᱩᱠ ᱰᱩᱢ ᱰᱩᱢ ᱴᱟᱱ ᱠᱤᱨᱤ ᱴᱩᱠ ᱨᱤ ᱴᱩᱠ ᱰᱩᱢ ᱰᱩᱢ ᱴᱟᱱ ᱠᱤᱨᱤ᱾ ᱮ ᱠᱩᱲᱤ, ᱮ ᱠᱩᱲᱤ, ᱭᱟ, ᱜᱚᱛᱤᱭᱟᱹᱧ ᱠᱟᱱ ᱫᱚ᱾ ᱮ ᱰᱟᱺᱜᱩᱣᱟᱹ ᱠᱩᱲᱤ᱾ ᱛᱟᱹᱦᱩᱭᱟᱭ ᱜᱚᱛᱤᱭᱟᱹᱧ ᱠᱟᱱ ᱫᱚ, ᱰᱟᱺᱜᱩᱣᱟᱹ ᱠᱩᱲᱤ ᱫᱚ ᱵᱟᱝ᱾ ᱮ ᱪᱷᱟᱹᱰᱩᱭ ᱠᱩᱲᱤ᱾ ᱛᱟᱹᱦᱩᱭ ᱜᱚᱛᱤᱭᱟᱫᱤᱧᱟᱭ, ᱛᱚᱵᱮ ᱫᱚ ᱪᱤᱞᱤ ᱠᱩᱲᱤ ᱠᱟᱱᱟᱭ? ᱨᱟᱺᱰᱤᱭᱟ ᱠᱟᱱᱟᱭ ᱯᱟᱞᱮ᱾ ᱮ ᱨᱟᱺᱰᱤ ᱠᱩᱲᱤ᱾ ᱪᱮᱫ ᱠᱩᱲᱤ ᱪᱮᱛᱟᱱ ᱠᱩᱲᱤᱢ ᱦᱚᱦᱚᱭᱟ? ᱡᱟᱦᱟᱱᱟᱜ ᱜᱮ ᱢᱤᱫᱴᱤᱡ ᱠᱩᱲᱤ ᱵᱟᱢ ᱦᱚᱦᱚ ᱫᱟᱲᱮᱭᱟᱜ ᱠᱟᱱᱟ? ᱟᱫᱚ ᱵᱟᱢ ᱜᱚᱝᱮᱜᱼᱟ, ᱡᱷᱚᱛᱚ ᱜᱮᱢ ᱜᱚᱛᱮᱭᱮᱜᱼᱟ, ᱚᱱᱟ ᱠᱷᱟᱹᱛᱤᱨ ᱤᱧ ᱦᱚᱦᱚᱭᱮᱜᱼᱟ ᱢᱤᱫᱴᱟᱝ ᱛᱟᱭᱚᱢ ᱢᱤᱫᱴᱟᱝ᱾ ᱪᱮᱫ ᱪᱤᱠᱟᱹᱭᱮᱱᱟ ᱞᱟᱹᱭ ᱢᱮ ᱢᱟ? ᱦᱮᱸ? ᱪᱮᱫ ᱪᱤᱠᱟᱹᱭᱮᱱᱟ ᱢᱟ? ᱪᱤᱞᱤ ᱠᱩᱲᱤ ᱠᱟᱱᱟᱢ ᱢᱟᱲᱟᱝ ᱤᱧ ᱞᱟᱹᱭ ᱞᱮ᱾ ᱤᱧ ᱫᱚ ᱰᱟᱺᱜᱩᱣᱟᱹ ᱠᱩᱲᱤ ᱠᱟᱱᱟ᱾ ᱚ, ᱰᱟᱺᱜᱩᱣᱟᱹ ᱠᱩᱲᱤ, ᱱᱟᱯᱟᱭᱮᱱᱟ, ᱤᱧ ᱦᱚᱸ ᱰᱟᱺᱜᱩᱣᱟᱹ ᱠᱚᱲᱟ ᱠᱟᱹᱱᱟᱹᱧ᱾ ᱵᱮᱥ ᱮᱱᱟ᱾ ᱤᱧ ᱫᱚ ᱵᱟᱹᱧ ᱠᱩᱞᱤ ᱟᱠᱟᱫ ᱢᱮᱭᱟ ᱟᱢ ᱫᱚ᱾ ᱦᱳᱭ, ᱠᱩᱲᱤ ᱠᱟᱛᱷᱟ ᱪᱮᱫ ᱤᱧ ᱞᱟᱹᱭᱟ? ᱠᱩᱲᱤ ᱯᱚᱴᱟᱣ ᱯᱚᱴᱟᱣ ᱛᱮ ᱡᱩᱛᱟᱹ ᱛᱤᱧ ᱛᱚᱯᱟᱜ ᱮᱱᱟ, ᱵᱩᱡᱷᱟᱹᱣ᱾ ᱛᱚᱯᱟᱜ ᱡᱩᱛᱟᱹ ᱥᱟᱵ ᱠᱟᱛᱮ ᱤᱧ ᱫᱟᱬᱟ ᱵᱟᱲᱟᱭᱮᱫᱼᱟ, ᱢᱮᱱᱠᱷᱟᱱ ᱠᱩᱲᱤ ᱜᱮ ᱵᱟᱠᱚ ᱠᱩᱥᱤᱭᱟᱹᱧ ᱠᱟᱱᱟ᱾ ᱢᱟᱥᱮ ᱧᱮᱞᱤᱧ ᱢᱮᱥᱮ, ᱥᱚᱞᱢᱟᱱ ᱠᱷᱟᱱ ᱞᱮᱠᱟᱧ ᱧᱮᱞᱚᱜ ᱠᱟᱱᱛᱮ? ᱥᱚᱞᱢᱟᱱ ᱠᱷᱟᱱ? ᱦᱮᱸ? ᱩᱱᱠᱩ ᱵᱤᱨ ᱨᱮᱱ ᱛᱩᱭᱩ ᱞᱮᱠᱟᱢ ᱧᱮᱞᱚᱜ ᱠᱟᱱᱟ᱾ ᱵᱤᱨ ᱨᱮᱱ ᱛᱩᱭᱩ? ᱢᱟᱱᱮ ᱮᱥᱮᱞ ᱧᱚᱜ? ᱦᱮᱸᱫᱮ ᱛᱩᱭᱩ᱾ ᱚ ᱦᱚ᱾ ᱮᱥᱮᱞ ᱜᱚᱫᱚᱜ ᱠᱟᱱᱟ, ᱟᱵᱟᱨ ᱥᱟᱞᱢᱟᱱ ᱠᱷᱟᱱᱤᱧ ᱞᱟᱹᱭᱟᱭᱟ᱾ ᱟᱪᱪᱷᱟ, ᱴᱷᱤᱠ ᱜᱮᱭᱟ, ᱱᱚᱣᱟ ᱨᱮᱱᱟᱜ ᱨᱟᱱ ᱫᱩᱧ ᱵᱟᱰᱟᱭᱟ, ᱯᱮᱱᱰᱨᱚᱢ ᱯᱞᱟᱥ ᱤᱧ ᱡᱚᱫ ᱡᱚᱝᱟᱜ ᱠᱷᱟᱱᱤᱧ ᱮᱥᱮᱞᱚᱜᱼᱟ᱾ ᱟᱪᱪᱷᱟ, ᱴᱷᱤᱠ ᱜᱮᱭᱟ, ᱟᱢ ᱧᱮᱞᱛᱮ ᱢᱚᱱᱮ ᱨᱮ ᱫᱷᱟᱠ ᱫᱷᱟᱠᱮᱱ ᱛᱤᱧᱟ, ᱢᱚᱱᱮ ᱡᱤᱣᱤ ᱢᱤᱫᱴᱟᱝ ᱠᱟᱛᱷᱟᱭ ᱞᱟᱹᱭ ᱠᱮᱜᱼᱟᱭ, ᱟᱢ ᱤᱫᱤ ᱞᱮᱠᱷᱟᱱ ᱨᱟᱹᱥᱠᱟᱹ ᱨᱤᱧ ᱛᱟᱦᱮᱱᱟ᱾ ᱥᱮᱨᱢᱟ ᱠᱷᱚᱱ ᱤᱯᱤᱞᱤᱧ ᱜᱚᱫ ᱟᱹᱜᱩᱣᱟᱢᱟ, ᱟᱢ ᱡᱩᱫᱤᱢ ᱞᱟᱹᱭᱟ ᱵᱤᱨ ᱠᱷᱚᱱ ᱛᱟᱹᱨᱩᱵ ᱤᱡ ᱤᱧ ᱟᱹᱜᱩᱣᱟᱢᱟ᱾ ᱛᱟᱹᱨᱩᱵ ᱤᱡ? ᱵᱟᱝᱟ, ᱵᱟᱝᱟ, ᱛᱟᱹᱨᱩᱵ ᱤᱡ ᱫᱚ ᱵᱟᱝᱟ, ᱱᱮᱛᱟᱨ ᱢᱟ ᱥᱤᱛᱩᱝ ᱫᱤᱱ ᱠᱟᱱᱟ᱾ ᱛᱟᱨᱚᱵ ᱵᱤᱞᱤᱧ ᱟᱹᱜᱩᱣᱟᱢᱟ᱾ ᱚᱱᱟ ᱢᱟᱢ ᱞᱟᱹᱭᱮᱜᱼᱟ, ᱛᱟᱹᱨᱩᱵ ᱤᱡ ᱮ ᱞᱟᱹᱭᱮᱜᱼᱟ᱾ ᱦᱳᱭ, ᱦᱳᱭ, ᱛᱟᱨᱚᱵ ᱵᱤᱞᱤ᱾ ᱟᱪᱪᱷᱟ, ᱡᱟᱦᱟᱸ ᱠᱟᱱ ᱜᱮ, ᱤᱧ ᱫᱚᱧ ᱪᱟᱞᱟᱣ ᱞᱮᱱ ᱜᱮ᱾ ᱥᱮᱱᱚᱜ? ᱦᱳᱭ᱾ ᱨᱚᱯᱚᱲ ᱛᱚᱨᱟᱜ ᱢᱮ ᱥᱟᱸᱜᱟᱛ, ᱨᱚᱯᱚᱲ ᱛᱚᱨᱟᱜ ᱢᱮ, ᱨᱚᱯᱚᱲ ᱛᱚᱨᱟᱜ᱾ ᱤᱧ ᱫᱚ ᱛᱤᱥ ᱨᱤᱧ ᱥᱟᱸᱜᱟᱛ ᱠᱩᱲᱤᱭᱮᱱ ᱛᱟᱢᱟ? ᱚ, ᱵᱟᱝ ᱠᱟᱱᱟᱢ, ᱦᱳᱭ᱾ ᱨᱚᱯᱚᱲ ᱛᱚᱨᱟᱜ ᱢᱮ ᱜᱚᱲᱚᱢ, ᱨᱚᱯᱚᱲ ᱛᱚᱨᱟᱜ ᱢᱮ᱾ ᱜᱚᱲᱚᱢ ᱦᱚᱧ ᱵᱟᱝ ᱠᱟᱱ ᱛᱟᱢᱟ᱾ ᱜᱚᱲᱚᱢ᱾ ᱤᱧ ᱫᱚᱧ ᱪᱟᱞᱟᱜ ᱠᱟᱱᱟ, ᱟᱢ ᱥᱟᱞᱟᱜ ᱵᱮᱠᱟᱨ ᱵᱮᱠᱟᱨ ᱵᱟᱹᱧ ᱚᱠᱟ ᱥᱮᱱᱮᱢ ᱥᱮᱱᱚᱜ ᱠᱟᱱᱛᱮ? ᱫᱟᱬᱟᱱᱤᱧ ᱪᱟᱞᱟᱜ ᱠᱟᱱᱟ ᱤᱧ ᱫᱚ᱾ ᱮᱠᱞᱟ ᱜᱮ? ᱮ ᱵᱟᱯᱟ, ᱫᱟᱬᱟᱱᱮ ᱥᱮᱱᱚᱜ ᱠᱟᱱᱟᱭ, ᱦᱟᱯᱮ ᱵᱟᱹᱧ ᱵᱟᱹᱜᱤᱭᱟᱭᱟ᱾ ᱯᱟᱸᱡᱟ ᱯᱟᱸᱡᱟ ᱛᱤᱧ ᱠᱟᱛᱷᱟᱭᱟ, ᱯᱚᱴᱟᱜ ᱜᱮᱭᱟᱭ ᱪᱮᱫ ᱪᱚ᱾ ᱭᱟ, ᱱᱩᱭ ᱫᱚ ᱟᱡ ᱵᱟᱵᱟ ᱠᱟᱱᱟᱭ ᱥᱮ ᱪᱮᱫ? ᱴᱷᱤᱠ ᱦᱟᱸᱜ ᱤᱧ ᱫᱟᱞ ᱦᱚᱪᱚᱜᱼᱟ᱾ ᱤᱧ ᱯᱟᱸᱡᱟ ᱵᱟᱲᱟᱭ ᱠᱟᱱᱟ ᱟᱡᱤᱡ ᱦᱚᱯᱚᱱ ᱮᱨᱟ᱾ ᱱᱤᱛ ᱡᱩᱫᱤ ᱦᱟᱸᱜ ᱮ ᱧᱮᱞ ᱧᱟᱢᱤᱧᱟᱭ, ᱟᱹᱰᱤ ᱡᱳᱨᱮ ᱚᱫᱷᱟᱭᱤᱧᱟᱭ᱾ ᱫᱟᱹᱲ ᱡᱚᱝᱟᱜ ᱟᱹᱧ ᱥᱮ ᱱᱚᱰᱮ ᱛᱤᱸᱜᱩ ᱠᱟᱛᱮ ᱤᱧ ᱠᱚᱭᱚᱜ ᱦᱟᱛᱟᱲᱮ᱾ ᱦᱟᱯᱮ ᱱᱟᱥᱮᱱᱟᱜ ᱤᱧ ᱠᱚᱭᱚᱜ ᱮᱭᱟ, ᱛᱤᱱᱟᱹᱜ ᱜᱷᱟᱹᱲᱤᱡ ᱠᱤᱱ ᱨᱚᱯᱚᱲ ᱠᱟᱱᱟ, ᱤᱱᱟᱹ ᱛᱟᱭᱚᱢ ᱟᱨᱦᱚᱸᱧ ᱯᱟᱸᱡᱟᱭᱟ᱾ ᱴᱷᱤᱠ, ᱴᱷᱤᱠ, ᱴᱷᱤᱠ᱾ ᱮ ᱯᱮᱲᱟ ᱵᱩᱰᱷᱤ, ᱚᱠᱟᱛᱮᱢ ᱥᱮᱱᱚᱜ ᱠᱟᱱᱟ? ᱯᱮᱲᱟ ᱵᱩᱰᱷᱤ? ᱱᱚᱣᱟ ᱵᱚᱭᱮᱥ ᱨᱮᱦᱚᱸ ᱯᱮᱲᱟ ᱵᱩᱰᱷᱤ ᱵᱮᱱ ᱦᱚᱦᱚᱣᱟᱹᱧ ᱠᱟᱱᱟ? ᱦᱳᱭ, ᱟᱫᱚ ᱰᱟᱺᱜᱩᱣᱟᱹ ᱜᱮᱞᱮ ᱧᱮᱞ ᱠᱮᱫ ᱵᱤᱱᱟ ᱥᱮ, ᱟᱫᱚ᱾ ᱰᱟᱺᱜᱩᱣᱟᱹ ᱜᱮᱵᱤᱱ ᱧᱮᱞ ᱠᱮᱫ ᱞᱤᱧᱟ? ᱚᱦᱚ᱾ ᱦᱳᱭ, ᱛᱚᱵᱮ ᱞᱟᱹᱭ ᱵᱤᱱ ᱯᱮᱲᱟ ᱦᱟᱲᱟᱢ, ᱪᱮᱫ ᱪᱤᱠᱟᱹᱭᱮᱱᱟ? ᱮ ᱵᱟᱵᱨᱮ, ᱯᱮᱲᱟ ᱦᱟᱲᱟᱢᱮ ᱞᱟᱹᱭ ᱠᱮᱜᱼᱟ, ᱤᱧ ᱢᱟ ᱯᱮᱲᱟ ᱵᱩᱰᱷᱤᱧ ᱦᱚᱦᱚᱣᱟᱫ ᱢᱮᱭᱟ᱾ ᱚᱱᱟᱛᱮ ᱯᱮᱲᱟ ᱫᱟᱫᱟᱢ ᱦᱚᱦᱚᱣᱟᱹᱧ ᱠᱷᱟᱱ ᱫᱚ ᱱᱟᱯᱟᱭᱚᱜᱼᱟ, ᱯᱮᱲᱟ ᱦᱟᱲᱟᱢ ᱫᱚ ᱵᱟᱝᱟ᱾ ᱮ ᱵᱟᱯ ᱨᱮ, ᱱᱚᱣᱟ ᱵᱚᱭᱮᱥ ᱨᱮᱦᱚᱸ ᱯᱮᱲᱟ ᱫᱟᱫᱟᱭ ᱦᱚᱦᱚ ᱦᱚᱪᱚᱜ ᱠᱟᱱᱟ, ᱠᱟᱛᱷᱟ ᱪᱮᱫ? ᱟᱪᱪᱷᱟ, ᱴᱷᱤᱠ ᱜᱮᱭᱟ, ᱢᱤᱫᱴᱤᱡ ᱠᱟᱹᱢᱤ ᱠᱟᱜ ᱛᱤᱧ ᱢᱮ, ᱤᱱᱟᱹ ᱠᱷᱟᱱ ᱯᱮᱲᱟ ᱫᱟᱫᱟᱧ ᱦᱚᱦᱚᱣᱟᱢᱟ᱾ ᱦᱮᱸ, ᱦᱮᱸ, ᱢᱟ ᱞᱟᱹᱭ ᱵᱤᱱ, ᱢᱟ, ᱢᱟ᱾ ᱩᱱᱤ ᱚᱱᱛᱮ ᱨᱮᱵᱤᱱ ᱧᱮᱞᱮ ᱠᱟᱱᱟ, ᱢᱤᱫ ᱦᱚᱲᱮ ᱥᱚᱜᱮ ᱟᱠᱟᱱᱟ᱾ ᱦᱚᱸ, ᱦᱚᱸ, ᱦᱚᱸ᱾ ᱩᱱᱤ ᱵᱤᱱ ᱧᱮᱞ ᱠᱮᱫᱮᱭᱟ ᱥᱮ? ᱦᱚᱸ᱾ ᱩᱱᱤ ᱫᱷᱚᱢᱠᱟᱱᱤ ᱦᱚᱴᱚ ᱠᱟᱭ ᱵᱤᱱ, ᱤᱱᱟᱹ ᱠᱷᱟᱱ ᱯᱮᱲᱟ ᱫᱟᱫᱟᱧ ᱦᱚᱦᱚᱣᱟᱵᱤᱱᱟ᱾ ᱮ ᱵᱟᱹᱵᱩ, ᱵᱟᱹᱵᱩ ᱭᱟ, ᱦᱤᱡᱩᱜ ᱢᱮᱥᱮ ᱱᱚᱛᱮ, ᱱᱚᱛᱮ ᱦᱤᱡᱩᱜ ᱢᱮ ᱫᱮᱞᱟ᱾ ᱤᱧ ᱵᱟ, ᱤᱧ, ᱤᱧ᱾ ᱥᱮᱱᱚᱜ ᱠᱟᱹᱱᱟᱹᱧ, ᱥᱮᱱᱚᱜ ᱠᱟᱹᱱᱟᱹᱧ᱾ ᱮ ᱵᱟᱯ ᱨᱮ, ᱪᱮᱫ ᱮ ᱪᱤᱠᱟᱹᱧᱟ? ᱪᱮᱫ ᱠᱚᱠᱤᱱ ᱨᱚᱯᱚᱲᱮᱱᱟ? ᱟᱡ ᱵᱟᱵᱟ ᱠᱟᱱᱟᱭ ᱥᱮ ᱚᱠᱚᱭ, ᱵᱟᱹᱧ ᱴᱷᱤᱠᱟᱹ ᱫᱟᱲᱮᱭᱟᱭ ᱠᱟᱱᱟ᱾ ᱦᱟᱯᱮᱧ ᱪᱟᱞᱟᱣ ᱞᱮᱱ ᱜᱮ᱾ ᱪᱮᱫ ᱟᱫᱚ ᱱᱚᱝᱠᱟ ᱪᱷᱳᱴᱟ ᱪᱷᱳᱴᱟᱢ ᱦᱤᱡᱩᱜ ᱠᱟᱱᱟ? ᱪᱷᱳᱴᱟ ᱪᱷᱳᱴᱟ ᱵᱟ? ᱦᱳᱭ, ᱦᱳᱭ᱾ ᱟᱫᱚ ᱡᱩᱛᱟᱹ ᱢᱟ ᱛᱚᱯᱟᱜ ᱟᱠᱟᱱ ᱛᱤᱧᱟ, ᱚᱱᱟ ᱠᱷᱟᱹᱛᱤᱨ ᱚᱱᱟ ᱱᱟᱥᱮ ᱱᱟᱥᱮᱧ ᱞᱟᱴᱷᱟ ᱠᱮᱫ ᱛᱤᱧ ᱦᱚᱨᱚᱜ ᱠᱟᱜᱼᱟ, ᱚᱱᱟᱜᱤᱧ ᱜᱚᱦᱚᱲ ᱟᱹᱜᱩᱭᱮᱫᱼᱟ᱾ ᱚ, ᱡᱩᱛᱟᱹ ᱛᱚᱯᱟᱜ ᱮᱱᱟ ᱛᱟᱢ? ᱦᱳᱭ, ᱦᱳᱭ᱾ ᱮ ᱫᱮ ᱵᱟᱹᱵᱩ, ᱟᱢ ᱫᱚ ᱚᱠᱟ ᱨᱤᱱᱤᱡ ᱠᱚᱲᱟ ᱠᱟᱱᱟᱢ? ᱤᱧ ᱵᱟ? ᱦᱳᱭ᱾ ᱤᱧ ᱫᱚ ᱡᱷᱟᱹᱵᱩ ᱴᱚᱞᱟ ᱨᱤᱱᱤᱡ᱾ ᱡᱷᱟᱹᱵᱩ ᱴᱚᱞᱟ ᱨᱤᱱᱤᱡ? ᱦᱳᱭ᱾ ᱟᱪᱪᱷᱟ, ᱟᱪᱪᱷᱟ, ᱟᱪᱪᱷᱟ᱾ ᱟᱫᱚ ᱵᱟᱹᱧ ᱵᱷᱩᱞᱟ, ᱟᱫᱚ ᱵᱟᱹᱧ ᱵᱷᱩᱞᱟ, ᱛᱮᱦᱮᱧ ᱛᱮ ᱤᱧ ᱵᱷᱩᱞ ᱠᱟᱜᱼᱟ᱾ ᱦᱮᱸ᱾ ᱟᱫᱚ ᱵᱟᱹᱧ ᱵᱷᱩᱞᱟ, ᱦᱮᱸ, ᱤᱠᱟᱹ ᱠᱟᱹᱧ ᱵᱤᱱ᱾ ᱟᱹᱵᱤᱱ ᱥᱮᱱᱚᱜ ᱵᱤᱱ, ᱤᱧ ᱫᱚ ᱟᱹᱵᱤᱱᱤᱡ ᱦᱚᱯᱚᱱ ᱮᱨᱟ ᱥᱟᱞᱟᱜ ᱪᱮᱫ ᱦᱚᱸ ᱥᱟᱹᱜᱟᱹᱭ ᱵᱟᱹᱱᱩᱜ ᱛᱤᱧᱟᱹ᱾ ᱵᱷᱟᱜᱮᱧ ᱵᱷᱚᱛᱟ ᱛᱟᱝ ᱤᱧ ᱪᱟᱞᱟᱣ ᱞᱮᱱᱟ᱾ ᱦᱚᱨ ᱨᱤᱧ ᱧᱟᱢ ᱠᱮᱫ ᱢᱮᱭᱟ ᱢᱮᱱᱛᱮ, ᱵᱟᱠᱷᱟᱱ ᱫᱚ ᱦᱩᱱᱟᱹᱝ ᱪᱮᱫ ᱛᱟᱨᱟᱢ ᱡᱷᱟᱹᱞᱤ ᱯᱟᱹᱥᱤ ᱠᱮᱫᱮᱭᱟ ᱦᱩᱱᱟᱹᱝ ᱤᱫᱚ ᱮᱱ ᱛᱟᱦᱮᱱᱟ᱾ ᱦᱳᱭ, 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 ᱤᱠᱟᱹ ᱠᱟᱹᱧ ᱵᱤᱱ᱾ ᱦᱳᱭ, ᱟᱢ ᱵᱟᱵᱟ ᱪᱮᱫ ᱦᱚᱸ ᱵᱟᱢ ᱞᱟᱹᱭ ᱠᱟᱣᱫᱮ? ᱤᱧ ᱵᱟᱵᱟ ᱫᱚ ᱵᱟᱝ ᱠᱟᱱᱟ᱾ ᱛᱚᱵᱮ? ᱱᱩᱭ ᱫᱚ ᱦᱟᱲᱟᱢ ᱠᱟᱱᱟᱭ᱾ ᱢᱮᱱᱫᱚ? ᱟᱢ ᱵᱟᱵᱟ ᱫᱚ ᱵᱟᱝ ᱠᱟᱱᱟ? ᱵᱟᱝ᱾ ᱵᱟᱲᱟᱭᱟᱢ ᱯᱮᱲᱟ ᱵᱩᱲᱦᱤ? ᱯᱮᱲᱟ ᱵᱩᱲᱦᱤ? ᱦᱮᱸ, ᱯᱮᱲᱟ ᱵᱩᱲᱦᱤ᱾ ᱱᱮᱛᱟᱨ ᱰᱟᱺᱜᱩᱣᱟᱹ ᱠᱚᱲᱟ ᱨᱮ ᱵᱷᱚᱨᱥᱟ ᱜᱮ ᱟᱞᱚᱢ ᱫᱚᱦᱚᱭᱟ᱾ ᱯᱮᱲᱟ ᱵᱩᱲᱦᱤ ᱦᱚᱸ᱾ ᱠᱟᱛᱷᱟ ᱨᱮ ᱢᱮᱱᱟᱜᱼᱟ, ᱪᱷᱚᱞᱟ ᱛᱤᱠᱤᱢ ᱡᱚᱢ ᱠᱷᱟᱱ ᱫᱚ ᱜᱩᱛᱤ ᱠᱚᱲᱟ ᱧᱟᱢ ᱠᱚᱢ, ᱟᱨ ᱪᱤᱱᱤ ᱞᱟᱹᱰᱩᱢ ᱡᱚᱢ ᱠᱷᱟᱱ ᱫᱚ ᱚᱞᱚᱜ ᱠᱚᱲᱟ ᱧᱟᱢ ᱠᱚᱢ᱾ ᱟᱪᱪᱷᱟ᱾ ᱮ ᱵᱟᱯ ᱨᱮ, ᱟᱹᱰᱤ ᱨᱚᱢᱤᱭᱟᱹ ᱦᱟᱲᱟᱢ ᱫᱮ᱾ ᱫᱮᱞᱟᱝ ᱟᱞᱟᱝ ᱫᱚ ᱯᱮᱲᱟ ᱵᱩᱲᱦᱤ ᱞᱟᱝ ᱪᱟᱞᱟᱣ ᱞᱮᱱ ᱜᱮ, ᱫᱮᱞᱟ, ᱫᱮᱞᱟ᱾ ᱯᱮᱲᱟ ᱵᱩᱲᱦᱤ, ᱯᱮᱲᱟ ᱵᱩᱲᱦᱤ ᱞᱟᱹᱭ ᱞᱟᱹᱭ ᱛᱮ ᱵᱟᱜᱟᱣ ᱤᱫᱤ ᱠᱮᱫᱮᱭᱟ᱾ ᱵᱷᱚᱛᱟ ᱯᱩᱭᱥᱟᱹ ᱫᱮᱠᱷᱟᱣ ᱠᱟᱛᱮ ᱮ ᱞᱩᱵᱷᱟᱹᱣ ᱠᱮᱫᱮᱭᱟ᱾ ᱤᱧ ᱢᱟᱧ ᱯᱷᱚᱠᱚᱞ ᱨᱟᱢ ᱩᱛᱟᱹᱨ ᱮᱱ ᱫᱚ᱾ ᱟᱨᱮ ᱪᱚᱴ ᱪᱟᱸᱫᱚ, ᱱᱚᱣᱟ ᱫᱚ ᱪᱮᱫ ᱮᱢ ᱪᱤᱠᱟᱹ ᱠᱮᱜᱼᱟ? ᱩᱱ ᱢᱟᱨᱟᱝ ᱵᱷᱩᱞ ᱪᱤᱠᱟᱹᱛᱮᱢ ᱠᱚᱨᱟᱣ ᱠᱮᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ, ᱢᱮᱫ ᱠᱚ ᱠᱷᱩᱞᱮᱱ ᱛᱟᱢᱟ ᱥᱮ ᱟᱢ ᱫᱚᱢ ᱛᱚᱯᱟ ᱞᱮᱱᱟ? ᱢᱟᱥᱮ, ᱦᱮᱸ, ᱡᱷᱚᱛᱚ ᱦᱚᱲᱮᱢ ᱮᱥᱮᱞ ᱠᱮᱫ ᱠᱚᱣᱟ, ᱤᱧ ᱫᱚ ᱱᱩᱱᱟᱹᱜ ᱴᱩᱠᱩᱡ ᱞᱮᱠᱟᱢ ᱦᱮᱸᱫᱮ ᱠᱤᱫᱤᱧᱟ, ᱱᱟᱥᱮᱱᱟᱜ ᱦᱚᱸ ᱵᱟᱢ ᱮᱥᱮᱞ ᱞᱤᱫᱤᱧᱟ᱾ ᱦᱮᱸᱫᱮ ᱛᱟᱞᱟᱨᱮ ᱱᱟᱥᱮᱱᱟᱜ ᱜᱟᱱ ᱦᱚᱸ ᱡᱩᱫᱤ ᱱᱮᱜᱼᱮ ᱱᱤᱭᱟᱹ ᱠᱚᱨᱮᱢ ᱮᱥᱮᱞ ᱠᱤᱧᱟ, ᱠᱚᱢ ᱥᱮ ᱠᱚᱢ ᱠᱩᱲᱤ ᱛᱚᱠᱚ ᱠᱚᱭᱚᱜ ᱠᱤᱧᱟ᱾ ᱦᱮᱸ, ᱟᱢ ᱫᱚᱢ ᱫᱩᱫᱲᱩᱢ ᱠᱟᱱ ᱛᱟᱦᱮᱸᱜᱼᱟ ᱥᱮ ᱪᱮᱫ? ᱤᱧ ᱡᱚᱠᱷᱚᱱᱮᱢ ᱱᱚᱣᱟ ᱫᱷᱟᱹᱨᱛᱤ ᱯᱩᱨᱤ ᱛᱮᱢ ᱵᱷᱮᱡᱟ ᱠᱤᱫᱤᱧᱟ᱾ ᱪᱮᱫ ᱤᱧ ᱪᱤᱠᱟᱹᱭᱟ? ᱠᱩᱲᱤ ᱢᱤᱫᱴᱟᱝ ᱦᱚᱸ ᱠᱩᱲᱤ ᱜᱮ ᱵᱟᱹᱧ ᱯᱚᱴᱟᱣᱟᱱᱟ᱾ ᱠᱩᱲᱤ, ᱠᱩᱲᱤ ᱢᱤᱫᱴᱟᱝ ᱜᱟᱱ ᱦᱤᱡᱩᱜ ᱯᱮ ᱥᱮ ᱠᱩᱲᱤ, ᱠᱟᱹᱴᱤᱡ ᱤᱧ ᱟᱹᱲᱩᱵ ᱧᱚᱜ ᱯᱮᱭᱟ ᱠᱩᱲᱤ, ᱠᱩᱲᱤ᱾ I love you ᱠᱩᱲᱤ, I love you ᱠᱩᱲᱤ, I love you, I love you. ᱮ ᱵᱟᱹᱵᱩ, ᱚᱠᱚᱭᱟ ᱟᱢ ᱫᱚ? ᱵᱟᱹᱵᱩ, ᱦᱮᱸ, ᱫᱟᱨᱮ ᱠᱚᱢ ᱦᱟᱹᱲᱩᱵ ᱡᱚᱝ ᱠᱟᱱᱟ ᱥᱟᱹᱨᱫᱤ ᱵᱮᱲᱟ ᱨᱮ᱾ ᱦᱟᱲᱟᱢ, ᱟᱨᱦᱚᱸ ᱟᱢ ᱫᱚᱢ ᱦᱮᱡ ᱮᱱᱟ ᱵᱟ? ᱟᱨᱦᱚᱸ ᱢᱮᱱᱟ, ᱛᱮᱦᱮᱧ ᱫᱚ, ᱱᱚᱜᱼᱚᱭ ᱱᱟ ᱦᱟᱯᱟ, ᱮ, ᱦᱟᱯᱟ ᱵᱟᱝᱟ, ᱛᱮᱜᱮ ᱞᱟᱝ ᱵᱟᱝᱟ, ᱵᱟᱹᱵᱩ, ᱠᱩᱴᱟᱹᱢ ᱟᱞᱚ, ᱢᱮᱭᱟ, ᱟᱞᱚ, ᱵᱩᱡᱷᱟᱹᱣ? ᱟᱞᱚ, ᱟᱞᱚ, ᱤᱱ ᱦᱤᱞᱳᱜ ᱠᱩᱲᱤ ᱡᱮ ᱤᱧ ᱴᱷᱮᱱ ᱠᱷᱚᱱᱮᱢ ᱨᱮᱡ ᱤᱫᱤ ᱠᱮᱫᱮᱭᱟ, ᱦᱮᱸ᱾ ᱪᱤᱠᱟᱹ ᱠᱮᱫᱮᱭᱟᱢ? ᱦᱮᱸ, ᱪᱤᱠᱟᱹ ᱠᱮᱫᱮᱭᱟᱢ? ᱮ ᱵᱟᱹᱵᱩ, ᱩᱱᱤ ᱫᱚ ᱦᱚᱨ ᱨᱮᱜᱤᱧ ᱵᱟᱹᱜᱤᱭᱟᱫᱮᱭᱟ᱾ ᱦᱚᱨ ᱨᱮᱢ ᱵᱟᱹᱜᱤᱭᱟ? ᱦᱳᱭ᱾ ᱪᱤᱠᱟᱹᱛᱮ? ᱱᱚᱣᱟ ᱛᱤ ᱢᱟ ᱵᱟᱝ ᱠᱟᱹᱢᱤ ᱠᱟᱱᱟ ᱛᱤᱧ᱾ ᱦᱮᱸ᱾ ᱮᱠᱷᱟᱱ ᱴᱷᱮᱸᱜᱟ ᱢᱟᱧ ᱥᱟᱵ ᱟᱠᱟᱫ ᱱᱚᱣᱟ ᱛᱮ᱾ ᱟᱪᱪᱷᱟ᱾ ᱚᱠᱟ ᱛᱤ ᱛᱮ ᱠᱩᱲᱤᱧ ᱥᱟᱵᱮᱭᱟ? ᱚᱦᱚ᱾ ᱮᱠᱷᱟᱱ ᱟᱛᱨᱟ ᱦᱚᱨᱤᱧ ᱵᱟᱹᱜᱤ ᱫᱟᱨᱟ ᱟᱫᱮᱭᱟ᱾ ᱵᱟᱹᱜᱤ ᱦᱚᱴᱚ ᱟᱫᱮᱭᱟᱢ, ᱵᱟᱢ ᱴᱷᱤᱠᱟᱹᱱᱟ? ᱵᱟᱹᱧ ᱴᱷᱤᱠᱟᱹ ᱦᱟᱱᱟ᱾ ᱵᱷᱚᱛᱟ ᱯᱩᱭᱥᱟᱹ ᱛᱮᱢ ᱞᱚᱵᱷᱟᱣ ᱞᱮᱫᱮᱭᱟ ᱵᱟᱭᱟ? ᱟᱹᱰᱤ ᱜᱟᱱ ᱵᱷᱚᱛᱟ ᱯᱩᱭᱥᱟᱹ ᱢᱮᱱᱟᱜᱼᱟ᱾ ᱤᱥ, ᱟᱫᱚ ᱡᱚᱛᱚ ᱠᱟᱛᱮᱧ ᱞᱟᱹᱭ ᱠᱟᱛᱮ 2 ᱞᱟᱠᱷ ᱴᱟᱠᱟ ᱵᱷᱚᱛᱟ ᱯᱩᱭᱥᱟᱹ ᱢᱮᱱᱟᱜᱼᱟ᱾ ᱦᱮᱸ, ᱦᱮᱸ᱾ 2 ᱞᱟᱠᱷ ᱴᱟᱠᱟ? ᱦᱮᱸ, ᱢᱮᱱᱟᱜᱼᱟ᱾ ᱦᱮᱸ? ᱦᱮᱸ᱾ 2 ᱞᱟᱠᱷ ᱴᱟᱠᱟ? ᱦᱳᱭ᱾ 2 ᱞᱟᱠᱷ ᱴᱟᱠᱟ ᱵᱟ, 2 ᱞᱟᱠᱷ ᱴᱟᱠᱟ ᱞᱩᱵᱷᱟᱹᱣ ᱠᱟᱛᱮᱫ ᱟᱢ ᱠᱩᱲᱤ ᱯᱚᱴᱟᱭᱮᱫ ᱠᱚᱣᱟᱢ᱾ ᱤᱧ ᱫᱚ ᱪᱤᱞᱤ ᱦᱚᱸ ᱵᱟᱹᱧ ᱯᱟᱲᱟᱣ ᱡᱚᱝᱟᱜ ᱠᱟᱱᱟ᱾ ᱟᱢ ᱦᱟᱲᱟᱢ, ᱟᱢ ᱦᱟᱲᱟᱢ᱾ ᱚᱠᱚᱭᱟ ᱦᱤᱡᱩᱜ ᱠᱟᱱᱟ? ᱭᱟ, ᱫᱟᱞᱤᱧᱟ ᱠᱚ ᱦᱟᱸᱜ᱾ ᱮ ᱵᱟᱯ ᱨᱮ, ᱮᱱᱮ ᱭᱟ ᱱᱩᱭ ᱰᱟᱺᱜᱩᱣᱟᱹ ᱠᱚᱲᱟ ᱢᱟ ᱞᱤᱢᱩᱫ ᱜᱚᱡᱤᱧ ᱠᱟᱱ ᱛᱟᱦᱮᱸᱡᱚᱜ᱾ ᱵᱷᱟᱜᱮ ᱩᱱᱤ ᱟᱨᱟᱜ ᱯᱮᱴᱷᱟᱱ ᱧᱮᱞᱛᱮ ᱫᱟᱹᱲ ᱠᱮᱜᱼᱟᱭ ᱢᱮᱱᱛᱮᱧ ᱵᱟᱧᱪᱟᱣ ᱮᱱᱟ᱾ ᱵᱟᱠᱷᱟᱱ ᱦᱩᱱᱟᱹᱝ ᱮᱱᱮ ᱜᱮ ᱥᱟᱴᱟᱣ ᱠᱤᱫᱤᱧᱟᱭ ᱦᱩᱱᱟᱹᱝ᱾ ᱟᱨ? ᱦᱮᱸ? ᱱᱚᱰᱮ ᱫᱚ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱦᱮᱸ? ᱪᱮᱫ ᱤᱧ ᱪᱤᱠᱟᱹᱭᱟ? ᱤᱱ ᱦᱤᱞᱳᱜ ᱟᱛᱨᱟ ᱟᱛᱨᱟ ᱨᱚᱯᱚᱲ ᱠᱟᱛᱮᱢ ᱩᱴᱷᱟᱹᱭᱮᱱᱟ, ᱮᱲᱮ ᱠᱤᱫᱤᱧᱟᱢ, ᱦᱮᱸ? ᱤᱧᱤᱧ ᱮᱲᱮ ᱠᱮᱫ ᱢᱮᱭᱟ? ᱵᱟᱢ ᱮᱲᱮ ᱠᱟᱫᱤᱧᱟ᱾ ᱟᱯᱮ ᱫᱚ ᱱᱮᱛᱟᱨ ᱰᱟᱺᱜᱩᱣᱟᱹ ᱠᱩᱲᱤ ᱫᱚ ᱰᱟᱺᱜᱩᱣᱟᱹ ᱠᱚᱲᱟ ᱫᱚ ᱵᱟᱯᱮ ᱠᱩᱥᱤᱭᱟᱜ ᱠᱚᱣᱟ, ᱦᱟᱲᱟᱢ ᱠᱚᱲᱟ ᱫᱚᱯᱮ ᱠᱩᱥᱤᱭᱟᱜ ᱠᱚᱣᱟ᱾ ᱟᱫᱚ ᱪᱮᱫ ᱚᱱᱟ ᱟᱢᱵᱟᱵᱟᱹᱥᱭᱟᱹ ᱧᱩᱛᱟᱹᱛ ᱞᱮᱠᱟᱱᱤᱡ ᱠᱚᱲᱟᱧ ᱠᱩᱥᱤᱭᱟᱭᱟ? ᱟᱢᱵᱟᱵᱟᱹᱥᱭᱟᱹ ᱧᱩᱛᱟᱹᱛ? ᱚᱦᱚ, ᱦᱮᱸᱫᱮ ᱜᱮᱛᱤᱧ, ᱦᱮᱸᱫᱮ ᱜᱮᱛᱤᱧ ᱵᱟᱢ ᱠᱩᱥᱤᱭᱟᱹᱧ ᱠᱟᱱᱟ᱾ ᱢᱮᱱᱠᱷᱟᱱ ᱠᱚᱲᱟ ᱢᱟᱧ ᱠᱚᱲᱟ ᱠᱟᱱ ᱜᱮᱭᱟ ᱥᱮ᱾ ᱟᱨ ᱩᱱᱤ ᱦᱟᱲᱟᱢ ᱫᱚ, ᱩᱱᱤ ᱫᱚ ᱦᱟᱲᱟᱢ ᱦᱚᱲ ᱠᱟᱱᱟᱭ᱾ ᱩᱱᱤ ᱫᱚ, ᱩᱱᱤ ᱴᱷᱮᱱᱮᱢ ᱡᱟᱶᱟᱭᱚᱜ ᱠᱷᱟᱱ, ᱩᱱᱤ ᱫᱚ ᱡᱟᱹᱥᱛᱤ ᱫᱤᱱ ᱫᱚ ᱵᱟᱝᱟ, 5 ᱥᱮᱨᱢᱟ ᱯᱚᱨᱮ ᱜᱮ ᱜᱩᱡᱩᱜᱼᱟᱭ᱾ ᱚᱱᱟ ᱩᱭᱦᱟᱹᱨ ᱠᱟᱜ ᱢᱮ, ᱨᱟᱺᱰᱤ ᱩᱛᱟᱹᱨᱚᱜ ᱟᱢ᱾ ᱜᱩᱡᱩᱜ ᱠᱷᱟᱱᱤᱧ, ᱡᱟᱦᱟᱸ ᱛᱤᱱᱟᱹᱜ ᱯᱩᱭᱥᱟᱹ ᱛᱟᱦᱮᱸ ᱠᱚᱜ ᱛᱟᱭ ᱡᱷᱚᱛᱚ ᱤᱧᱟᱹᱜ᱾ ᱳᱦᱳ, ᱚᱱᱟ ᱠᱷᱟᱹᱛᱤᱨ ᱡᱟᱶᱟᱭᱚᱜ ᱥᱟᱱᱟᱭᱮᱫ ᱢᱮᱭᱟ? 2 ᱞᱟᱠᱷ ᱴᱟᱠᱟ ᱞᱚᱵᱮ ᱫᱮᱠᱷᱟᱣ ᱟᱠᱟᱫ ᱢᱮᱭᱟᱭ, ᱩᱱᱤ ᱜᱩᱡᱩᱜᱼᱟᱭ, ᱡᱷᱚᱛᱚ ᱯᱩᱭᱥᱟᱹ ᱟᱢᱟᱜ ᱦᱩᱭᱩᱜᱼᱟ᱾ ᱵᱟᱞᱟᱝ ᱵᱟᱹᱜᱤᱭᱟᱢᱟ, ᱵᱟᱞᱟᱝ ᱵᱟᱹᱜᱤᱭᱟᱢᱟ᱾ ᱱᱚᱜᱼᱚᱭ ᱦᱟᱨ ᱢᱟᱞᱟ ᱠᱚᱧ ᱟᱹᱜᱩ ᱠᱟᱜᱼᱟ, ᱛᱮᱦᱮᱧ ᱫᱚ ᱱᱚᱣᱟᱧ ᱢᱟᱞᱟᱢ ᱛᱮ ᱟᱨᱤᱧ ᱤᱛᱩᱫ ᱟᱢ ᱛᱮᱧ ᱤᱫᱤ ᱩᱛᱟᱹᱨ ᱢᱮ᱾ ᱤᱫᱤ᱾ ᱵᱟᱝᱟ᱾ ᱟᱲᱟᱜ ᱠᱟᱹᱧ ᱢᱮ, ᱟᱲᱟᱜ ᱠᱟᱹᱧ ᱢᱮ, ᱟᱲᱟᱜ ᱠᱟᱹᱧ ᱢᱮ᱾ ᱮ ᱯᱮᱲᱟ ᱵᱟᱹᱵᱩ, ᱮ ᱵᱟᱹᱵᱩ᱾ ᱮ ᱯᱮᱲᱟ ᱵᱟᱹᱵᱩ, ᱟᱢᱤᱧ ᱢᱟᱱᱟ ᱞᱮᱫ ᱢᱮᱭᱟ ᱥᱮ? ᱦᱮᱸ? ᱢᱟᱱᱟ ᱞᱮᱫ ᱢᱮᱭᱟ ᱥᱮ? ᱦᱚᱞᱟ ᱦᱚᱸᱢ ᱜᱚᱡ ᱵᱩᱡᱷᱟᱹᱣ ᱠᱤᱫᱤᱧᱟ᱾ ᱦᱮᱸ᱾ ᱥᱟᱞᱟ ᱟᱨᱦᱚᱸ ᱛᱮᱦᱮᱧ ᱤᱧ ᱯᱮᱲᱟ ᱵᱩᱰᱷᱤ ᱤᱫᱤ ᱥᱟᱱᱟᱢ ᱠᱟᱱᱟ᱾ ᱯᱟᱸᱡᱟ ᱟᱹᱜᱩ ᱠᱟᱹᱫᱤᱧᱟᱢ ᱵᱟᱭᱟ ᱦᱟᱲᱟᱢ᱾ ᱦᱮᱸ᱾ ᱯᱟᱸᱡᱟ ᱟᱹᱜᱩ ᱠᱟᱹᱫᱤᱧᱟᱢ᱾ ᱧᱮᱞ ᱢᱮᱥᱮ, ᱦᱟᱨ ᱢᱟᱞᱟ ᱦᱚᱸ ᱵᱟᱹᱱᱩᱜ ᱛᱟᱭᱟ, ᱚᱱᱟ ᱡᱩᱛᱟᱹ ᱢᱟᱞᱟ ᱠᱟᱛᱮ ᱟᱹᱜᱩ ᱠᱟᱹᱧ ᱠᱟᱱᱟ, ᱦᱚᱨᱚᱜ ᱟᱹᱧ ᱠᱟᱱᱟ᱾ ᱭᱟ ᱵᱟᱹᱵᱩ᱾ ᱦᱮᱸ᱾ ᱟᱢ ᱫᱚ ᱪᱮᱫ ᱤᱧ ᱢᱮᱛᱟᱢᱟ, ᱦᱮᱸ᱾ ᱢᱚᱪᱟ ᱠᱷᱟᱨᱟᱯ᱾ ᱦᱮᱸ᱾ ᱪᱮᱫ ᱞᱮᱠᱟᱢ ᱧᱮᱞᱚᱜ ᱠᱟᱱᱟ ᱵᱟᱰᱟᱭᱟ? ᱦᱮᱸ᱾ ᱦᱮᱸᱫᱮ ᱴᱩᱠᱩᱡ ᱞᱮᱠᱟ᱾ ᱦᱮᱸᱫᱮ ᱴᱩᱠᱩᱡ? ᱟᱢᱵᱟᱵᱟᱹᱥᱭᱟᱹ ᱨᱮ ᱵᱚᱞᱮᱢ ᱡᱟᱱᱟᱢ ᱟᱠᱟᱱᱟ ᱪᱮ ᱠᱩᱱᱟᱹᱢᱤ ᱨᱮᱢ ᱡᱟᱱᱟᱢ ᱞᱮᱱᱟ? ᱩᱱᱟᱹᱜ ᱚᱯᱚᱢᱟᱱ, ᱩᱱᱟᱹᱜ ᱚᱯᱚᱢᱟᱱ᱾ ᱦᱮᱸ? ᱦᱮᱸ? ᱮ ᱵᱟᱯ ᱨᱮ, ᱦᱮᱸᱫᱮ ᱴᱩᱠᱩᱡ ᱞᱮᱠᱟᱧ ᱧᱮᱞᱚᱜ ᱠᱟᱱᱟ᱾ ᱠᱩᱪᱟᱹᱭ ᱧᱮᱞᱚᱜ ᱠᱟᱱᱟ᱾ ᱦᱤᱲᱤᱧ ᱠᱮᱜᱼᱟᱢ ᱥᱮ ᱤᱱᱟᱹ ᱦᱤᱞᱳᱜᱟᱜ ᱠᱟᱛᱷᱟ ᱫᱚ? ᱵᱟᱝᱟ, ᱵᱟᱝᱟ, ᱢᱚᱴᱮ ᱵᱟᱹᱧ ᱦᱤᱲᱤᱧ ᱟᱠᱟᱫᱼᱟ᱾ ᱦᱮᱸ, ᱦᱮᱸ, ᱟᱞᱚᱢ ᱦᱤᱲᱤᱧᱟ᱾ ᱱᱩᱭ ᱰᱟᱺᱜᱩᱣᱟᱹ ᱠᱚᱲᱟ ᱠᱟᱛᱷᱟ ᱫᱚ ᱦᱤᱲᱤᱧ ᱠᱟᱜ ᱢᱮ᱾ ᱟᱨ ᱤᱧᱟᱹᱜ ᱠᱟᱛᱷᱟ ᱫᱚ ᱢᱚᱴᱷᱮ ᱟᱞᱚᱢ ᱦᱤᱲᱤᱧᱟ᱾ ᱵᱟᱝᱟ, ᱵᱟᱝᱟ᱾ ᱞᱟᱝ ᱥᱮᱱ ᱞᱮᱱ ᱜᱮ᱾ ᱱᱚᱝᱠᱟᱱ ᱥᱤᱱ ᱧᱮᱞ ᱢᱟᱲᱟᱝ ᱨᱮᱫᱚ ᱪᱮᱫᱟᱜ ᱛᱟᱨ ᱵᱟᱹᱧ ᱜᱚᱡ ᱞᱮᱱᱟ? ᱱᱚᱝᱠᱟᱱ ᱥᱤᱱ ᱫᱚ ᱛᱤᱥ ᱨᱮᱦᱚᱸ ᱵᱟᱹᱧ ᱧᱮᱞᱟᱱ ᱛᱟᱦᱮᱸᱜᱼᱟ᱾ ᱤᱧ ᱵᱟᱹᱜᱤ ᱠᱟᱛᱮᱫ ᱢᱤᱫᱴᱟᱝ ᱰᱟᱺᱜᱩᱣᱟᱹ ᱠᱩᱲᱤ ᱦᱟᱲᱟᱢ ᱠᱚᱲᱟ ᱨᱮ ᱡᱟᱶᱟᱭᱮᱱᱟᱭ, ᱪᱮᱫ ᱤᱧ ᱞᱟᱹᱭᱟ? ᱫᱩᱞᱟᱹᱲ ᱜᱮ ᱱᱚᱝᱠᱟᱱᱟ, ᱢᱟᱭᱟ ᱱᱟᱹᱲᱤ ᱛᱮ ᱛᱚᱯᱚᱞᱮᱱᱟ᱾